ᱥᱟᱱᱟᱢ ᱠᱚᱜᱮ ᱡᱚᱦᱟᱨ᱾ ᱯᱨᱤᱯᱳᱡᱤᱥᱚᱱ ᱨᱮᱱᱟᱜ ᱜᱮ ᱟᱨ ᱢᱤᱫᱴᱟᱝ ᱪᱮᱯᱴᱟᱨ, ᱪᱮᱯᱴᱟᱨ ᱫᱚ ᱵᱟᱝ ᱞᱟᱹᱭ ᱠᱟᱛᱮ ᱟᱨ ᱢᱤᱫᱴᱟᱝ ᱯᱟᱨᱴ ᱞᱟᱹᱭ ᱜᱮ ᱵᱷᱟᱜᱮᱭᱟ᱾ ᱟᱨ ᱢᱤᱫᱴᱟᱝ ᱯᱟᱨᱴ ᱠᱟᱛᱮᱧ ᱦᱮᱡ ᱮᱱᱟ᱾ ᱞᱟᱥᱴ ᱠᱞᱟᱥ ᱨᱮᱫᱚ ᱪᱮᱫ ᱛᱟᱦᱮᱸ ᱠᱟᱱᱟ? ᱟᱯ ᱨᱮᱱᱟᱜ ᱛᱟᱦᱮᱸ ᱠᱟᱱᱟ᱾ ᱡᱷᱚᱛᱚ ᱡᱟᱦᱟᱸ ᱱᱟᱣᱩᱱ ᱱᱟᱢᱵᱟᱨ 1 ᱛᱟᱦᱮᱸ ᱠᱟᱱᱟ, ᱚᱱᱟ ᱠᱷᱚᱱ ᱪᱮᱛᱟᱱ ᱥᱮᱫ ᱫᱚ ᱪᱮᱫ ᱪᱮᱫ ᱛᱟᱦᱮᱸ ᱠᱟᱱᱟ, ᱚᱱᱟ ᱨᱮᱱᱟᱜ ᱰᱤᱯᱷᱟᱨᱮᱱᱥ ᱦᱩᱭᱱᱟ᱾ ᱛᱮᱦᱮᱧ ᱫᱚ ᱚᱯᱷᱠᱳᱨᱥ ᱚᱱᱟ ᱨᱮᱱᱟᱜ ᱚᱯᱳᱡᱤᱴ ᱨᱮᱵᱚᱱ ᱪᱟᱞᱟᱜᱼᱟ᱾ ᱚᱯᱳᱡᱤᱴ ᱢᱮᱱ ᱫᱚ ᱦᱚᱸᱜᱼᱚ ᱱᱚᱰᱮ ᱧᱮᱞ ᱯᱮ, ᱱᱚᱣᱟ ᱫᱚ ᱦᱩᱭᱩᱜ ᱠᱟᱱᱟ ᱥᱮᱢ ᱮᱠᱡᱮᱠᱴᱞᱤ ᱚᱱᱟ ᱴᱮᱵᱮᱞ ᱠᱟᱱᱟ ᱥᱮ ᱠᱷᱟᱹᱴᱤᱭᱟ ᱠᱟᱱᱟ, ᱚᱱᱟ ᱫᱚ ᱱᱚᱴ ᱤᱢᱯᱚᱨᱴᱮᱱᱴ, ᱢᱤᱫᱴᱮᱱ ᱥᱟᱵᱡᱮᱠᱴ ᱠᱟᱱᱟ, ᱯᱞᱤᱡ ᱠᱚᱱᱥᱮᱱᱴᱨᱮᱴ ᱚᱱ ᱫᱮᱴ᱾ ᱛᱚ ᱦᱚᱸᱜᱼᱚ ᱱᱚᱣᱟ ᱡᱟᱦᱟᱸ ᱡᱤᱱᱤᱥ ᱢᱮᱱᱟᱜᱼᱟ, ᱚᱱᱟ ᱠᱷᱚᱱ ᱡᱩᱫᱤ ᱞᱟᱛᱟᱨ ᱥᱮᱫ ᱨᱮᱱᱟᱜ ᱠᱟᱛᱷᱟ ᱞᱟᱹᱭᱚᱜᱼᱟ, ᱢᱚᱛᱞᱚᱵ ᱚᱵᱡᱮᱠᱴ ᱱᱟᱢᱵᱟᱨ 2 ᱥᱮ ᱥᱟᱵᱡᱮᱠᱴ, ᱱᱟᱣᱩᱱ ᱱᱟᱢᱵᱟᱨ 2 ᱨᱮᱱᱟᱜ ᱠᱟᱛᱷᱟ ᱡᱩᱫᱤ ᱞᱟᱹᱭᱚᱜᱼᱟ, ᱚᱱᱟ ᱱᱟᱣᱩᱱ ᱱᱟᱢᱵᱟᱨ 2 ᱫᱚ ᱚᱱᱟ ᱠᱷᱚᱱ ᱞᱟᱛᱟᱨ ᱥᱮᱫ ᱨᱮ ᱢᱮᱱᱟᱜᱼᱟ᱾ ᱞᱟᱛᱟᱨ ᱫᱚ ᱤᱱ ᱡᱮᱱᱟᱨᱮᱞ ᱚᱠᱟᱴᱟᱜ ᱯᱨᱤᱯᱳᱡᱤᱥᱚᱱ ᱵᱚᱱ ᱤᱭᱩᱡᱟ? ᱭᱮᱥ, ᱰᱟᱣᱩᱱ᱾ ᱞᱟᱛᱟᱨ ᱫᱚ ᱡᱟᱦᱟᱸ ᱜᱮ ᱛᱟᱦᱮᱱᱟ, ᱚᱱᱟ ᱫᱚ ᱞᱟᱹᱭᱟᱵᱚᱱ ᱰᱟᱣᱩᱱ ᱛᱮ᱾ ᱪᱮᱛᱟᱱ ᱨᱮᱫᱚ ᱟᱯ ᱟᱨ ᱞᱟᱛᱟᱨ ᱥᱮᱫ ᱫᱚ ᱰᱟᱣᱩᱱ᱾ ᱛᱚ ᱱᱚᱣᱟ ᱰᱟᱣᱩᱱ ᱨᱮᱦᱚᱸ ᱟᱹᱰᱤ ᱜᱟᱱ ᱢᱮᱱᱟᱜᱼᱟ, ᱚᱠᱟᱴᱟᱜ ᱚᱠᱟ ᱡᱟᱭᱜᱟ ᱨᱮ ᱵᱮᱵᱚᱦᱟᱨᱚᱜ ᱠᱟᱱᱟ᱾ ᱡᱟᱦᱟᱸ ᱨᱮᱫᱚ ᱢᱮᱠᱥᱤᱢᱟᱢ ᱠᱚᱱᱯᱷᱤᱭᱩᱡᱚᱱ, ᱚᱱᱟ ᱫᱚ ᱦᱩᱭᱩᱜ ᱠᱟᱱᱟ ᱱᱚᱣᱟ ᱠᱤᱱ ᱵᱟᱨᱭᱟ, ᱟᱱᱰᱟᱨ ᱮᱱᱰ ᱵᱤᱞᱳ᱾ ᱟᱱᱰᱟᱨ ᱫᱚ ᱛᱤᱨᱮᱵᱚᱱ ᱞᱟᱹᱭᱟ ᱟᱨ ᱵᱤᱞᱳ ᱫᱚ ᱛᱤᱨᱮᱵᱚᱱ ᱞᱟᱹᱭᱟ? ᱡᱮᱢᱚᱱ ᱟᱯ ᱥᱮᱫ ᱨᱮᱱᱟᱜ ᱠᱟᱛᱷᱟ ᱛᱟᱦᱮᱸ ᱠᱟᱱᱟ, ᱤᱱ ᱠᱮᱥ ᱴᱟᱪ ᱨᱮ ᱛᱟᱦᱮᱱᱟ, ᱵᱟᱝ ᱴᱟᱪ ᱨᱮ ᱛᱟᱦᱮᱱᱟ, ᱢᱩଭᱢᱮᱱᱴ ᱨᱮ ᱛᱟᱦᱮᱱᱟ, ᱚᱱᱠᱟ ᱜᱮ ᱰᱟᱣᱩᱱ ᱨᱮ ᱡᱟᱦᱟᱸ ᱢᱮᱱᱟᱜᱼᱟ, ᱚᱱᱟ ᱦᱚᱸ ᱥᱮᱢ ᱠᱚᱱᱥᱮᱯᱴ ᱜᱮ᱾ ᱡᱟᱦᱟᱸ ᱱᱟᱣᱩᱱ ᱱᱟᱢᱵᱟᱨ 1 ᱛᱟᱦᱮᱸ ᱠᱟᱱᱟ, ᱱᱚᱰᱮ ᱫᱚ ᱡᱟᱦᱟᱸ ᱴᱮᱵᱮᱞ ᱵᱮᱱᱟᱣ ᱪᱮᱥᱴᱟ ᱟᱠᱟᱫ ᱟᱹᱧ, ᱚᱱᱟ ᱴᱮᱵᱮᱞ ᱠᱷᱚᱱ ᱡᱟᱥᱴ ᱴᱟᱪ ᱠᱟᱛᱮ ᱡᱟᱦᱟᱸ ᱡᱤᱱᱤᱥ ᱠᱚ ᱛᱟᱦᱮᱱᱟ, ᱴᱷᱤᱠ ᱜᱮᱭᱟ, ᱴᱮᱵᱮᱞ ᱚᱱᱟ ᱞᱟᱛᱟᱨ ᱨᱮ ᱴᱟᱪ ᱠᱟᱛᱮ ᱢᱮᱱᱟᱜᱼᱟ, ᱞᱟᱛᱟᱨ ᱥᱮᱫ ᱨᱮ, ᱩᱱ ᱫᱚ ᱪᱮᱫ ᱦᱩᱭᱩᱜᱼᱟ? ᱟᱱᱰᱟᱨ᱾ ᱴᱷᱤᱠ ᱜᱮᱭᱟ, ᱥᱟᱨᱫᱤ ᱦᱩᱭᱩᱜ ᱠᱟᱱᱟ, ᱵᱚᱦᱚᱛ ᱴᱷᱟᱱᱰ ᱢᱮᱱᱟᱜᱼᱟ, ᱴᱷᱟᱱᱰ ᱥᱚᱢᱚᱭ ᱫᱚ ᱪᱮᱫ? ᱵᱞᱮᱝᱠᱮᱴ ᱵᱚᱱ ᱪᱷᱟᱲᱟᱣᱟ, ᱨᱟᱭᱤᱴ? ᱵᱞᱮᱝᱠᱮᱴ ᱛᱮ ᱡᱷᱚᱛᱚ ᱵᱚᱱ ᱩᱭᱩ ᱠᱚᱜᱼᱟ᱾ ᱚᱱᱟ ᱵᱞᱮᱝᱠᱮᱴ ᱠᱤ ᱮᱠᱫᱚᱢ ᱱᱚᱝᱠᱟ ᱪᱮᱛᱟᱱ ᱨᱮ ᱛᱟᱦᱮᱱᱟ? ᱰᱮᱯᱷᱤᱱᱮᱴᱞᱤ ᱵᱟᱝ᱾ ᱵᱞᱮᱝᱠᱮᱴ ᱫᱚ ᱟᱵᱚ ᱪᱮᱛᱟᱱ ᱨᱮ ᱛᱟᱦᱮᱱᱟ ᱮᱱᱰ ᱴᱟᱪ ᱦᱟᱞᱚᱛ ᱨᱮ ᱛᱟᱦᱮᱱᱟ, ᱢᱟᱱᱮ ᱟᱵᱚ ᱫᱚ ᱵᱞᱮᱝᱠᱮᱴ ᱞᱟᱛᱟᱨ ᱨᱮᱵᱚᱱ ᱛᱟᱦᱮᱱ ᱠᱟᱱᱟ᱾ ᱛᱚ ᱤᱧᱟᱹᱜ ᱯᱚᱡᱤᱥᱚᱱ ᱵᱞᱮᱝᱠᱮᱴ ᱠᱷᱚᱱ ᱞᱟᱛᱟᱨ ᱨᱮ ᱢᱮᱱᱟᱜᱼᱟ ᱮᱱᱰ ᱵᱞᱮᱝᱠᱮᱴ ᱟᱨ ᱤᱧᱟᱹᱜ ᱴᱟᱪ ᱦᱟᱞᱚᱛ ᱨᱮ ᱢᱮᱱᱟᱜᱼᱟ᱾ ᱱᱚᱝᱠᱟ ᱜᱮ ᱡᱩᱫᱤ ᱴᱮᱵᱮᱞ ᱟᱨ ᱚᱱᱟ ᱞᱟᱛᱟᱨ ᱨᱮ ᱡᱟᱦᱟᱸ ᱡᱤᱱᱤᱥ ᱜᱮ ᱛᱟᱦᱮᱱᱟ, ᱴᱟᱪ ᱦᱟᱞᱚᱛ ᱨᱮ ᱛᱟᱦᱮᱱᱟ, ᱩᱱ ᱫᱚ ᱤᱭᱩᱡᱚᱜᱼᱟ ᱟᱱᱰᱟᱨ᱾ ᱳᱠᱮ, ᱡᱮᱢᱚᱱ ᱴᱮᱵᱮᱞ ᱞᱟᱛᱟᱨ ᱨᱮᱫᱚ ᱪᱮᱫ ᱠᱚ ᱛᱟᱦᱮᱸ ᱫᱟᱲᱮᱭᱟᱜᱼᱟ? ᱡᱟᱞᱟ, ᱢᱟᱠᱲᱤ ᱠᱟ ᱡᱟᱞᱟ, ᱜᱟᱱᱫᱟ, ᱰᱟᱨᱴᱤ, ᱰᱟᱨᱴᱥ, ᱡᱟᱦᱟᱸ ᱠᱤᱪᱷᱩ ᱚᱱᱠᱟᱱᱟᱜ ᱡᱤᱱᱤᱥ᱾ ᱛᱚ ᱱᱚᱰᱮ ᱮᱠᱡᱟᱢᱯᱚᱞ ᱫᱟᱹᱭᱠᱟᱹ ᱞᱮᱠᱟᱛᱮᱧ ᱚᱞ ᱟᱠᱟᱫᱼᱟ ᱡᱮ the cob is under the table. Under ᱫᱚ ᱮᱠᱫᱚᱢ ᱞᱟᱛᱟᱨ ᱨᱮᱫᱚ ᱯᱟᱸᱡᱟ ᱱᱤᱛᱚᱜ ᱫᱚ ᱵᱟᱝ ᱦᱩᱭᱩᱜᱼᱟ᱾ ᱟᱱᱰᱟᱨ ᱢᱮᱱᱟᱜᱼᱟ ᱢᱟᱱᱮ ᱚᱱᱟ ᱡᱤᱱᱤᱥ ᱨᱮᱱᱟᱜ ᱜᱮ ᱡᱟᱥᱴ ᱞᱟᱛᱟᱨ ᱨᱮ ᱢᱮᱱᱟᱜᱼᱟ, ᱴᱟᱪ ᱦᱟᱞᱚᱛ ᱨᱮ ᱢᱮᱱᱟᱜᱼᱟ, ᱩᱱ ᱫᱚ ᱦᱩᱭᱩᱜᱼᱟ under. I am under the blanket. ᱛᱟᱨ ᱚᱱᱟ ᱢᱟᱱᱮ ᱫᱚ ᱪᱮᱫ ᱦᱩᱭᱱᱟ? ᱵᱞᱮᱝᱠᱮᱴ ᱞᱟᱛᱟᱨ ᱨᱮ ᱢᱮᱱᱟᱹᱧᱟ ᱮᱱᱰ ᱯᱩᱨᱟᱹ ᱡᱚᱲᱟᱣ ᱠᱟᱛᱮ ᱢᱮᱱᱟᱹᱧᱟ, ᱴᱟᱪ ᱦᱟᱞᱚᱛ ᱨᱮ ᱢᱮᱱᱟᱹᱧᱟ, that is under. And below ᱫᱚ ᱪᱮᱫ? ᱡᱮᱢᱚᱱ ᱮᱵᱟᱵᱷ ᱛᱟᱦᱮᱸ ᱠᱟᱱᱟ ᱣᱤᱫᱟᱣᱩᱴ ᱴᱟᱪ ᱪᱮᱛᱟᱱ, ᱵᱤᱞᱳ ᱫᱚ ᱦᱩᱭᱩᱜᱼᱟ ᱣᱤᱫᱟᱣᱩᱴ ᱴᱟᱪ ᱞᱟᱛᱟᱨ ᱨᱮ᱾ ᱴᱮᱵᱤᱞ ᱞᱟᱛᱟᱨ ᱨᱮ ᱢᱮᱱᱟᱜᱼᱟ, ᱴᱟᱪ ᱠᱟᱛᱮ ᱫᱚ ᱵᱟᱹᱱᱩᱜ ᱟᱹᱱᱤᱡ, ᱩᱱ ᱫᱚ ᱦᱩᱭᱩᱜᱼᱟ ᱵᱤᱞᱳ᱾ ᱥᱟᱯᱳᱡ ᱚᱱᱟ ᱵᱚᱞ ᱦᱩᱭ ᱫᱟᱲᱮᱭᱟᱜᱼᱟ, ᱵᱮᱜᱽ ᱦᱩᱭ ᱫᱟᱲᱮᱭᱟᱜᱼᱟ, ᱡᱟᱦᱟᱸ ᱠᱤᱪᱷᱩ ᱜᱮ ᱦᱩᱭ ᱫᱟᱲᱮᱭᱟᱜᱼᱟ, ᱱᱟᱣᱩᱱ 1 ᱮᱱᱰ ᱱᱟᱣᱩᱱ 2 ᱢᱚᱫᱽᱫᱷᱮ ᱨᱤᱞᱮᱥᱚᱱᱥᱤᱯ᱾ ᱱᱚᱰᱮ ᱫᱚ ᱮᱠᱡᱟᱢᱯᱚᱞ 2 ᱚᱞ ᱟᱠᱟᱫ ᱟᱹᱧ ᱡᱮ ᱴᱮᱵᱤᱞ ᱞᱟᱛᱟᱨ ᱨᱮ ᱢᱮᱵᱤ ᱢᱤᱫᱴᱟᱝ ᱵᱚᱴᱚᱞ ᱢᱮᱱᱟᱜᱼᱟ, ᱛᱚ the bottle is below the table. ᱵᱚᱴᱚᱞ ᱫᱚ ᱱᱚᱝᱠᱟ ᱠᱟᱛᱮ ᱫᱚ ᱴᱟᱪ ᱠᱟᱛᱮ ᱫᱚ ᱵᱟᱭ ᱛᱟᱦᱮᱱᱟ, ᱱᱚᱝᱠᱟ ᱞᱟᱛᱟᱨ ᱥᱮᱫ ᱨᱮ ᱢᱮᱱᱟᱜᱼᱟ᱾ ᱟᱨ ᱡᱩᱫᱤ ᱚᱱᱟ ᱵᱚᱴᱚᱞ ᱥᱮᱞᱳ ᱴᱮᱯ ᱛᱮ ᱛᱚᱞ ᱛᱟᱦᱮᱱᱟ, that is a different case. ᱛᱚ ᱵᱚᱴᱚᱞ ᱤᱱ ᱡᱮᱱᱟᱨᱮᱞ ᱞᱟᱛᱟᱨ ᱨᱮ ᱢᱮᱱᱟᱜᱼᱟ, ᱮᱱᱰ ᱚᱱᱟ ᱞᱟᱛᱟᱨ ᱫᱚ ᱡᱮᱦᱮᱛᱩ ᱴᱟᱪ ᱠᱟᱛᱮ ᱵᱟᱹᱱᱩᱜ ᱟᱹᱱᱤᱡ, ᱤᱱᱟᱹ ᱠᱷᱟᱹᱛᱤᱨ ᱱᱚᱰᱮ ᱫᱚ ᱚᱠᱟᱴᱟᱜ ᱯᱨᱤᱯᱳᱡᱤᱥᱚᱱ ᱤᱭᱩᱡᱚᱜᱼᱟ? ᱭᱮᱥ, ᱵᱤᱞᱳ᱾ ᱛᱚ ᱱᱚᱣᱟ ᱜᱮ ᱛᱟᱦᱮᱸ ᱠᱟᱱᱟ ᱟᱱᱰᱟᱨ ᱮᱱᱰ ᱵᱤᱞᱳ ᱨᱮᱱᱟᱜ ᱰᱤᱯᱷᱟᱨᱮᱱᱥ᱾